ᱛᱮ ᱚᱸᱰᱮ ᱵᱷᱟᱲᱟ ᱛᱮ ᱫᱚᱦᱚᱭᱮᱫ ᱠᱚ ᱛᱟᱦᱮᱸᱜᱼᱟ᱾ ᱟᱨ ᱵᱷᱟᱲᱟ ᱛᱮ, ᱚᱱᱟ ᱵᱷᱟᱲᱟ ᱯᱩᱭᱥᱟᱹ ᱨᱟᱠᱟᱵ ᱨᱟᱠᱟᱵ ᱛᱮᱜᱮ ᱟᱡ ᱱᱤᱡ ᱛᱮ ᱫᱚᱠᱟᱱ ᱠᱮᱜᱼᱟ᱾ ᱟᱨ ᱟᱭᱟᱜ ᱫᱚᱠᱟᱱ ᱠᱷᱚᱱ ᱱᱤᱛᱚᱜ ᱢᱩᱥᱞᱟᱹ ᱦᱚᱸᱠᱚ ᱫᱚᱠᱟᱱᱚᱜ ᱠᱟᱱᱟ, ᱵᱟᱝᱜᱟᱞᱤ ᱦᱚᱸᱠᱚ ᱫᱚᱠᱟᱱᱚᱜ ᱠᱟᱱᱟ, ᱮᱴᱟᱜ ᱡᱟᱹᱛᱤ ᱥᱟᱱᱟᱢ ᱠᱚ ᱫᱚᱠᱟᱱᱚᱜ ᱠᱟᱱᱟ᱾ ᱟᱨ ᱢᱤᱫ ᱵᱟᱨ ᱦᱚᱲ ᱱᱚᱣᱟ ᱦᱚᱸᱠᱚ ᱢᱮᱱᱟ ᱡᱮ ᱟᱵᱚ ᱴᱷᱮᱱ ᱫᱚ ᱯᱩᱭᱥᱟᱹ ᱵᱟᱹᱱᱩᱜᱼᱟ, ᱡᱮ ᱪᱮᱫ ᱞᱮᱠᱟ ᱠᱟᱛᱮ ᱟᱢ ᱡᱟᱭᱜᱟ ᱵᱟᱢ ᱟᱹᱠᱷᱨᱤᱧᱟ ᱟᱨ ᱵᱤᱡᱽᱱᱮᱥ ᱢᱟ ᱵᱟᱢ ᱫᱟᱲᱮᱭᱟᱜᱼᱟ, ᱚᱸᱰᱮ ᱢᱳᱲ ᱞᱮᱠᱟᱱ ᱴᱷᱮᱡ ᱡᱟᱭᱜᱟ ᱢᱮᱱᱟᱜ ᱛᱟᱢᱟ᱾ ᱛᱚ ᱟᱢ ᱱᱚᱝᱠᱟ ᱦᱚᱸᱢ ᱫᱟᱲᱮᱭᱟᱜᱼᱟ ᱡᱮ ᱩᱱᱤ ᱦᱚᱸ, ᱩᱱᱤᱢ ᱢᱮᱱ ᱫᱟᱲᱮᱭᱟᱭᱟ ᱡᱮ ᱢᱟ ᱟᱢ ᱛᱮ ᱚᱲᱟᱜᱽ ᱢᱮ, ᱟᱨ ᱛᱤᱱᱟᱹᱜ ᱫᱤᱱ ᱨᱮᱱᱟᱜ ᱱᱚᱣᱟ ᱵᱷᱟᱲᱟ ᱦᱩᱭᱩᱜ ᱛᱟᱢᱟ, ᱤᱱᱟᱹᱜ ᱫᱤᱱ ᱛᱟᱭᱚᱢ ᱤᱧ ᱵᱷᱟᱲᱟᱢ ᱤᱢᱟᱹᱧᱟ ᱦᱟᱸᱜ᱾ ᱱᱚᱝᱠᱟ ᱦᱚᱸ ᱦᱩᱭ ᱫᱟᱲᱮᱭᱟᱜᱼᱟ᱾ ᱟᱨ ᱱᱚᱝᱠᱟ ᱦᱚᱸ ᱟᱹᱰᱤ ᱟᱹᱰᱤᱜᱟᱱ ᱡᱟᱭᱜᱟ ᱨᱮ ᱟᱵᱚᱨᱮᱱ ᱟᱹᱫᱤᱵᱟᱹᱥᱤ ᱠᱚ ᱱᱚᱝᱠᱟ ᱠᱚ ᱠᱟᱨᱵᱟᱨ ᱠᱟᱜᱼᱟ ᱥᱮ ᱱᱚᱝᱠᱟ ᱠᱚ ᱜᱟᱞᱢᱟᱨᱟᱣ ᱠᱟᱜᱼᱟ, ᱟᱨ ᱮᱱᱛᱮ ᱨᱮᱦᱚᱸ ᱟᱠᱚᱣᱟᱜ ᱡᱟᱭᱜᱟ ᱛᱟᱦᱮᱸ ᱠᱟᱱ ᱛᱟᱠᱚ ᱜᱮᱭᱟ᱾ ᱟᱹᱠᱷᱨᱤᱧ ᱨᱮᱱᱟᱜ ᱪᱮᱫ ᱫᱚᱨᱠᱟᱨ? ᱢᱟᱱ ᱞᱮ ᱠᱤ ᱚᱱᱟ ᱚᱲᱟᱜ ᱨᱮ ᱡᱩᱫᱤ 1.5 ᱞᱟᱠᱷ ᱴᱟᱠᱟ ᱞᱟᱜᱟᱜ ᱠᱟᱱᱟ, ᱛᱚ 1.5 ᱞᱟᱠᱷ ᱴᱟᱠᱟ ᱚᱱᱟᱭ ᱯᱷᱟᱥᱟᱣ ᱦᱚᱪᱚᱱᱟ, ᱩᱱᱤ ᱦᱤᱥᱟᱹᱵ ᱵᱟᱹᱠᱤ ᱫᱚᱦᱚᱭ ᱛᱟᱭ ᱢᱟ ᱡᱮ ᱚᱸᱰᱮ 1.5 ᱞᱟᱠᱷ ᱴᱟᱠᱟᱭ ᱯᱷᱟᱥᱟᱣ ᱠᱮᱫᱟ᱾ ᱚᱱᱟ 1.5 ᱞᱟᱠᱷ ᱴᱟᱠᱟ ᱛᱤᱱᱟᱹᱜ ᱫᱤᱱ ᱨᱮᱱᱟᱜ ᱚᱱᱟ ᱵᱷᱟᱲᱟ ᱦᱩᱭᱩᱜᱼᱟ, ᱩᱱᱟᱹᱜ ᱠᱟᱴᱟᱣᱮᱱ ᱜᱮ, ᱛᱟᱭᱚᱢ ᱛᱮ ᱟᱢᱟᱜ ᱜᱮ ᱚᱱᱟ ᱡᱟᱭᱜᱟ ᱫᱚ ᱦᱩᱭᱩᱜᱼᱟ᱾ ᱪᱮᱫᱟᱜ ᱥᱮ 1.5 ᱞᱟᱠᱷ ᱴᱟᱠᱟ ᱫᱚ ᱡᱟᱹᱥᱛᱤ ᱴᱟᱠᱟ ᱫᱚ ᱵᱟᱝ ᱠᱟᱱᱟ᱾ ᱡᱩᱫᱤ ᱟᱢ 1500 ᱠᱟᱛᱮ ᱡᱩᱫᱤ ᱩᱱᱤᱭᱟᱜ ᱡᱩᱫᱤ ᱵᱷᱟᱲᱟᱢ ᱦᱟᱛᱟᱣᱮᱫ ᱛᱟᱭᱟ, ᱛᱚ 10 ᱵᱚᱪᱷᱚᱨ ᱨᱮᱜᱮ ᱚᱱᱟ 1.5 ᱞᱟᱠᱷ ᱴᱟᱠᱟ ᱩᱱᱤᱭᱟᱜ ᱢᱮᱠᱟᱯᱚᱜ ᱠᱟᱱ ᱛᱟᱭᱟ, ᱟᱨ ᱚᱱᱟ ᱡᱟᱭᱜᱟ ᱟᱢᱟᱜ ᱜᱮ ᱦᱩᱭᱩᱜᱼᱟ, ᱥᱟᱱᱟᱢᱟᱜ ᱟᱢᱟᱜ ᱜᱮ ᱦᱩᱭᱩᱜᱼᱟ᱾ ᱱᱤᱛᱚᱜ ᱟᱵᱚ ᱥᱚᱢᱟᱡᱽ ᱨᱮᱱ ᱜᱮ, ᱟᱵᱚ ᱨᱮᱱ ᱥᱚᱢᱟᱡᱽ ᱥᱩᱥᱟᱹᱨᱤᱭᱟᱹ ᱜᱮ ᱱᱤᱛᱚᱜ ᱜᱟᱫᱫᱟᱨ ᱠᱚ ᱩᱰᱩᱠ ᱟᱠᱟᱱᱟ ᱥᱮ ᱵᱟᱹᱲᱤᱡ ᱠᱚ ᱩᱰᱩᱠ ᱟᱠᱟᱱᱟ, ᱡᱮ ᱱᱤᱛᱚᱜ ᱡᱟᱦᱟᱸ ᱟᱠᱚ ᱠᱚ ᱢᱮᱱ ᱛᱟᱦᱮᱱᱟ ᱡᱮ ᱡᱟᱭᱜᱟ ᱫᱚ ᱵᱟᱵᱚᱱ ᱟᱹᱠᱷᱨᱤᱧᱟ, ᱟᱨ ᱟᱠᱚ ᱜᱮᱠᱚ ᱟᱹᱠᱷᱨᱤᱧ ᱦᱚᱪᱚᱭᱮᱫᱼᱟ᱾ ᱦᱮᱸ, ᱤᱧ ᱢᱮᱱᱮᱫᱼᱟ ᱡᱮ ᱯᱩᱭᱥᱟᱹ ᱠᱷᱟᱹᱛᱤᱨ ᱛᱮ ᱡᱩᱫᱤ ᱠᱚ ᱟᱹᱠᱷᱨᱤᱧᱮᱫᱼᱟ, ᱛᱚ ᱚᱱᱟ ᱯᱩᱭᱥᱟᱹ ᱚᱠᱟ ᱞᱮᱠᱟ ᱠᱟᱛᱮ ᱢᱮᱱᱮᱡᱽᱢᱮᱱᱴ ᱮᱫ ᱛᱟᱠᱚᱣᱟ, ᱚᱱᱟ ᱞᱟᱹᱜᱤᱫ ᱮᱴᱟᱜ ᱰᱟᱦᱟᱨ ᱞᱟᱹᱭ ᱟᱠᱚ ᱢᱟ, ᱮᱴᱟᱜ ᱰᱟᱦᱟᱨ ᱞᱟᱹᱭ ᱟᱠᱚ ᱢᱟ, ᱢᱮᱛᱟ ᱠᱚ ᱢᱟ ᱡᱟᱭᱜᱟ ᱫᱚ ᱟᱞᱚᱯᱮ ᱟᱹᱠᱷᱨᱤᱧᱟ, ᱮᱴᱟᱜ ᱰᱟᱦᱟᱨ ᱢᱮᱱᱟᱜ ᱜᱮᱭᱟ, ᱟᱹᱰᱤ ᱨᱚᱠᱚᱢ ᱰᱟᱦᱟᱨ ᱢᱮᱱᱟᱜ ᱜᱮᱭᱟ᱾ ᱪᱮᱫᱟᱜ ᱥᱮ ᱡᱟᱭᱜᱟ ᱟᱹᱠᱷᱨᱤᱧ ᱠᱟᱛᱮ ᱡᱩᱫᱤ ᱦᱟᱱᱟ ᱱᱟᱣᱟ ᱵᱚᱱ ᱫᱷᱚᱱ ᱥᱚᱢᱯᱚᱛᱤᱭᱟᱵᱚᱱ ᱥᱮ ᱯᱟᱲᱦᱟᱜ ᱟᱵᱚᱱ ᱥᱮ ᱦᱟᱱᱟᱭᱟᱵᱚᱱ ᱱᱟᱣᱟᱭᱟᱵᱚᱱ, ᱛᱚᱵᱮ ᱱᱚᱝᱠᱟ ᱦᱩᱭ ᱫᱟᱲᱮᱭᱟᱜᱼᱟ ᱡᱮ ᱢᱤᱫ ᱫᱤᱱ ᱥᱟᱱᱟᱢᱟᱜ ᱵᱚᱱ ᱟᱹᱠᱷᱨᱤᱧ ᱪᱟᱵᱟᱭᱟ ᱟᱨ ᱢᱩᱪᱟᱹᱫ ᱨᱮ ᱪᱮᱫ ᱦᱚᱸ ᱵᱟᱝ ᱛᱟᱦᱮᱱ ᱛᱟᱵᱚᱱᱟ᱾ ᱪᱮᱫᱟᱜ ᱥᱮ ᱟᱢ ᱱᱤᱛᱚᱜ ᱡᱩᱫᱤ ᱟᱢᱟᱜ ᱡᱟᱢᱟᱱᱟ ᱨᱮ, ᱟᱢ ᱥᱚᱢᱚᱭ ᱨᱮ ᱡᱩᱫᱤ ᱱᱤᱛᱚᱜ ᱡᱩᱫᱤ ᱢᱚᱬᱮ ᱜᱚᱴᱮᱱ ᱜᱟᱱ ᱠᱷᱮᱛ ᱮᱢ ᱟᱹᱠᱷᱨᱤᱧᱟ, ᱛᱚ ᱟᱢᱨᱮᱱ ᱵᱮᱴᱟ ᱦᱚᱸ ᱚᱱᱠᱟᱜᱮ ᱢᱚᱬᱮ ᱜᱚᱴᱮᱡ ᱟᱹᱠᱷᱨᱤᱧᱟ, ᱟᱨ ᱩᱱᱤ ᱨᱮᱱ ᱵᱮᱴᱟ ᱟᱨᱦᱚᱸ ᱢᱚᱬᱮ ᱜᱚᱴᱮᱡ ᱟᱹᱠᱷᱨᱤᱧᱟ, ᱛᱚ ᱢᱤᱫ ᱫᱤᱱ ᱦᱤᱞᱳᱜ ᱵᱚᱱ ᱵᱷᱩᱢᱤᱦᱤᱱ ᱪᱟᱵᱟᱜᱼᱟ᱾ ᱚᱱᱟᱛᱮ ᱟᱹᱫᱤᱵᱟᱹᱥᱤ ᱱᱮᱛᱟ ᱜᱮᱠᱚ ᱟᱹᱠᱷᱨᱤᱧᱮᱜᱼᱟ ᱟᱹᱫᱤᱵᱟᱹᱥᱤᱭᱟᱜ ᱡᱟᱭᱜᱟ ᱡᱚᱢᱤ, ᱟᱹᱫᱤᱵᱟᱹᱥᱤ ᱱᱮᱛᱟ ᱜᱮᱠᱚ ᱟᱹᱠᱷᱨᱤᱧᱮᱜᱼᱟ ᱫᱤᱠᱩ ᱴᱷᱮᱱ ᱟᱹᱫᱤᱵᱟᱹᱥᱤᱭᱟᱜ ᱡᱟᱭᱜᱟ ᱡᱚᱢᱤ᱾ ᱛᱚ ᱜᱟᱛᱮ ᱠᱚ, ᱥᱟᱹᱨᱤ ᱜᱮᱯᱮ ᱟᱸᱡᱚᱢ ᱟᱠᱟᱜᱼᱟ ᱡᱮ ᱟᱹᱫᱤᱵᱟᱹᱥᱤ ᱱᱮᱛᱟ ᱜᱮᱠᱚ ᱟᱹᱠᱷᱨᱤᱧᱮᱜᱼᱟ ᱟᱵᱚᱣᱟᱜ ᱡᱟᱭᱜᱟ ᱡᱚᱢᱤ ᱫᱤᱠᱩ ᱴᱷᱮᱱ᱾ ᱛᱚ ᱜᱟᱛᱮ ᱠᱚ, ᱚᱱᱠᱟᱱ ᱱᱮᱛᱟ ᱫᱚ ᱟᱯᱮ ᱧᱮᱞ ᱴᱷᱤᱠ ᱠᱚᱛᱟ ᱵᱚᱱ ᱯᱮ, ᱡᱟᱦᱟᱸᱭ ᱫᱚ ᱟᱵᱚᱣᱟᱜ ᱡᱟᱭᱜᱟ ᱫᱤᱠᱩ ᱴᱷᱮᱱ ᱠᱚ ᱟᱹᱠᱷᱨᱤᱧᱮᱜᱼᱟ᱾ ᱜᱟᱛᱮ ᱠᱚ, ᱱᱤᱛᱚᱜ ᱟᱵᱚ ᱥᱚᱢᱟᱡᱽ ᱨᱮ ᱟᱹᱰᱤ ᱨᱚᱠᱚᱢ ᱱᱮᱛᱟ ᱠᱚ ᱩᱰᱩᱠ ᱠᱟᱱᱟ, ᱟᱹᱰᱤ ᱨᱚᱠᱚᱢ ᱥᱚᱢᱟᱡᱽ ᱥᱩᱥᱟᱹᱨᱤᱭᱟᱹ ᱠᱚ ᱩᱰᱩᱠ ᱠᱟᱱᱟ᱾ ᱟᱨ ᱱᱤᱱᱟᱹᱜ ᱥᱚᱢᱟᱡᱽ ᱥᱩᱥᱟᱹᱨᱤᱭᱟᱹ ᱠᱚ ᱩᱰᱩᱠ ᱠᱟᱱᱟ, ᱡᱟᱦᱟᱸᱭ ᱫᱚ ᱧᱮᱞ ᱴᱷᱤᱠ ᱵᱟᱢ ᱧᱮᱞ ᱴᱷᱤᱠ ᱠᱚᱣᱟ ᱡᱮ ᱚᱠᱚᱭᱴᱟᱜ ᱫᱚ ᱱᱟᱯᱟᱭᱤᱡ ᱠᱟᱱᱟᱭ, ᱚᱠᱚᱭᱴᱟᱜ ᱫᱚ ᱵᱟᱹᱲᱤᱡ ᱠᱟᱱᱟ᱾ ᱟᱨ ᱵᱟᱹᱲᱤᱡ ᱦᱚᱸ ᱱᱟᱯᱟᱭᱤᱡ ᱞᱮᱠᱟ ᱜᱮᱢ ᱧᱮᱞᱮᱭᱟ᱾ ᱟᱨ ᱥᱟᱱᱟᱢ ᱜᱮ ᱢᱤᱫ ᱨᱚᱠᱚᱢ ᱠᱚ ᱠᱟᱛᱷᱟᱭᱟ᱾ ᱟᱨ ᱡᱟᱦᱟᱸᱭ ᱵᱟᱹᱲᱤᱡ ᱠᱟᱱᱟᱭ, ᱩᱱᱤ ᱜᱮ ᱦᱟᱸᱜ ᱵᱮᱥ ᱫᱚᱢ ᱢᱮᱱᱟ ᱡᱮ ᱱᱩᱭ ᱜᱮ ᱴᱷᱤᱠᱟ, ᱪᱮᱫᱟᱜ ᱥᱮ ᱩᱱᱤ ᱫᱚ ᱟᱹᱰᱤ ᱡᱟᱹᱥᱛᱤ ᱨᱚᱲᱟ᱾ ᱟᱨ ᱡᱟᱦᱟᱸᱭ ᱢᱚᱡᱤᱡ ᱠᱟᱱᱟᱭ ᱩᱱᱤ ᱫᱚ ᱦᱟᱸᱜ ᱠᱚᱢ ᱧᱚᱜ ᱜᱮ ᱨᱚᱲᱟ, ᱪᱮᱫᱟᱜ ᱥᱮ ᱡᱟᱦᱟᱸᱭ ᱠᱚᱢ ᱧᱚᱜ ᱨᱚᱲᱟ ᱩᱱᱤ ᱫᱚ ᱦᱩᱫᱤᱥ ᱠᱟᱛᱮ ᱨᱚᱲᱟ ᱡᱮ ᱪᱮᱫ ᱤᱧ ᱨᱚᱲᱟ ᱵᱟᱹᱧ ᱨᱚᱲᱟ, ᱱᱚᱣᱟ ᱦᱩᱫᱤᱥ ᱨᱮᱜᱮ ᱟᱭᱢᱟ ᱜᱷᱟᱹᱲᱤᱡ ᱥᱚᱢᱚᱭ ᱞᱟᱜᱟᱣ ᱟᱭᱟ᱾ ᱟᱨ ᱡᱟᱦᱟᱸᱭ ᱡᱟᱹᱥᱛᱤᱭ ᱨᱚᱲᱮᱜᱼᱟ ᱩᱱᱤ ᱫᱚ ᱦᱟᱸᱜ ᱵᱮᱜᱚᱨ ᱦᱩᱫᱤᱥ ᱠᱟᱛᱮ ᱜᱮ ᱨᱚᱲᱮᱜᱼᱟ, ᱦᱟᱱᱟ ᱱᱟᱣᱟᱭ ᱨᱚᱲᱮᱜᱼᱟ᱾ ᱛᱚ ᱦᱟᱸᱜ ᱟᱢ ᱫᱚ ᱡᱟᱦᱟᱸᱭᱴᱟᱜ ᱡᱟᱹᱥᱛᱤᱭ ᱨᱚᱲᱟᱢ ᱠᱟᱱᱟ ᱩᱱᱤ ᱜᱮᱢ ᱯᱟᱹᱛᱭᱟᱹᱣᱟᱭ ᱠᱟᱱᱟ᱾ ᱛᱚ ᱜᱟᱛᱮ ᱠᱚ, ᱟᱯᱮ ᱧᱮᱞ ᱴᱷᱤᱠ ᱠᱚ ᱛᱟᱵᱚᱱ ᱯᱮ ᱡᱮ ᱚᱠᱚᱭᱴᱟᱜ ᱫᱚ ᱦᱟᱸᱜ ᱡᱟᱹᱥᱛᱤᱭ ᱨᱚᱲᱮᱜᱼᱟ, ᱛᱚ ᱪᱮᱫ ᱞᱮᱠᱟᱱᱟᱜ ᱠᱟᱛᱷᱟᱭ ᱨᱚᱲᱮᱜᱼᱟ, ᱟᱨ ᱩᱱᱤᱭᱟᱜ ᱵᱮᱠᱜᱨᱟᱣᱩᱱᱰ ᱦᱚᱸ ᱟᱯᱮ ᱯᱟᱛᱟ ᱞᱟᱜᱟᱣ ᱯᱮ ᱥᱮ ᱠᱷᱳᱡᱽ ᱠᱷᱚᱵᱚᱨ ᱦᱟᱛᱟᱣ ᱯᱮ ᱡᱮ ᱩᱱᱤ ᱪᱮᱫ ᱞᱮᱠᱟᱱᱤᱡ ᱠᱟᱱᱟᱭ᱾ ᱪᱮᱫᱟᱜ ᱥᱮ ᱟᱹᱰᱤᱜᱟᱱ ᱡᱟᱭᱜᱟ ᱨᱮ ᱱᱤᱛᱚᱜ ᱧᱮᱞ ᱠᱮᱜᱼᱟ ᱡᱮ ᱡᱟᱦᱟᱸᱭ ᱱᱮᱛᱟ ᱠᱚ ᱨᱚᱲᱮᱫ ᱛᱟᱦᱮᱱᱟ ᱡᱮ ᱟᱵᱚ ᱫᱚ ᱡᱟᱭᱜᱟ ᱵᱚᱱ ᱵᱟᱧᱪᱟᱣᱟ, ᱫᱤᱠᱩ ᱴᱷᱮᱱ ᱵᱚᱱ ᱵᱟᱧᱪᱟᱜᱼᱟ, ᱫᱤᱠᱩ ᱫᱚᱠᱚ ᱥᱟᱱᱛᱷᱟᱣᱮᱫ ᱵᱚᱱᱟ, ᱦᱟᱱᱠᱟᱭᱮᱫ ᱵᱚᱱᱟ ᱠᱚ, ᱱᱟᱝᱠᱟᱭᱮᱫ ᱵᱚᱱᱟ ᱠᱚ, ᱩᱱᱠᱩ ᱜᱮ ᱱᱤᱛᱚᱜ ᱟᱵᱚᱣᱟᱜ ᱡᱟᱭᱜᱟ ᱠᱚ ᱟᱹᱠᱷᱨᱤᱧᱮᱜᱼᱟ᱾ ᱛᱚ ᱵᱚᱭᱦᱟ ᱠᱚ, ᱤᱧ ᱫᱚ ᱧᱩᱛᱩᱢ ᱫᱚ ᱦᱟᱸᱜ ᱵᱟᱹᱧ ᱞᱟᱹᱭᱟ ᱥᱮ ᱚᱱᱟ ᱟᱹᱛᱩ ᱨᱮᱱᱟᱜ ᱧᱩᱛᱩᱢ ᱦᱚᱸ ᱵᱟᱹᱧ ᱞᱟᱹᱭᱟ᱾ ᱟᱞᱮ ᱥᱩᱨ ᱨᱮᱜᱮ ᱚᱱᱠᱟ ᱢᱤᱫᱴᱷᱮᱱ ᱢᱮᱱᱟᱜᱼᱟ, ᱟᱹᱛᱩ ᱠᱟᱱᱟ᱾ ᱚᱸᱰᱮ ᱞᱟᱦᱟ ᱛᱮᱠᱚ ᱢᱮᱱᱮᱫ ᱛᱟᱦᱮᱱᱟ, ᱚᱱᱟ ᱟᱹᱛᱩ ᱨᱮ ᱮᱠᱮᱱ ᱦᱚᱲ ᱜᱮ ᱢᱮᱱᱟᱜ ᱠᱚᱣᱟ, ᱟᱹᱫᱤᱵᱟᱹᱥᱤ ᱜᱮ ᱢᱮᱱᱟᱜ ᱠᱚᱣᱟ, ᱟᱨ ᱢᱤᱫ ᱵᱟᱨ ᱮᱴᱟᱜ ᱡᱟᱹᱛᱤ ᱢᱮᱱᱟᱜ ᱠᱚᱣᱟ, ᱜᱷᱟᱴᱣᱟᱨ ᱢᱮᱱᱟᱜ ᱠᱚᱣᱟ᱾ ᱛᱚᱵᱮ ᱚᱸᱰᱮ ᱜᱮ ᱦᱟᱸᱜ ᱩᱱᱠᱩ ᱠᱚ ᱱᱮᱛᱟ ᱜᱮ ᱞᱟᱦᱟ ᱛᱮᱠᱚ ᱢᱮᱱᱮᱫ ᱛᱟᱦᱮᱱᱟ ᱡᱮ ᱱᱚᱣᱟ ᱠᱚ ᱡᱟᱭᱜᱟ ᱫᱚ ᱮᱴᱟᱜ ᱡᱟᱹᱛᱤ ᱫᱚ ᱵᱟᱵᱚᱱ ᱮᱢᱟ ᱠᱚᱣᱟ᱾ ᱟᱨ ᱠᱚ ᱢᱟᱱᱟᱭᱮᱫ ᱠᱚ ᱛᱟᱦᱮᱸᱫ, ᱟᱹᱰᱤ ᱡᱟᱹᱥᱛᱤ ᱠᱚ ᱢᱟᱱᱟᱭᱮᱫ ᱠᱚ ᱛᱟᱦᱮᱸᱫ᱾ ᱟᱨ ᱩᱱᱠᱩ ᱠᱚ ᱠᱟᱛᱷᱟᱭ ᱛᱟᱦᱮᱱᱟ ᱡᱮ ᱟᱵᱚ ᱫᱚ ᱫᱤᱠᱩ ᱯᱮᱲᱟ ᱫᱚ ᱵᱟᱵᱚᱱ ᱦᱚᱦᱚ ᱠᱚᱢᱟ, ᱫᱤᱠᱩ ᱯᱮᱲᱟ ᱫᱚ ᱡᱟᱹᱱᱩᱢ ᱡᱷᱟᱹᱱᱴᱤ ᱠᱟᱱᱟ ᱠᱚ, ᱫᱤᱠᱩ ᱫᱚ ᱟᱵᱚ ᱠᱚ ᱮᱲᱮᱭᱮᱫ ᱵᱚᱱᱟ, ᱫᱤᱠᱩ ᱟᱵᱚ ᱪᱮᱛᱟᱱ ᱨᱮᱠᱚ ᱦᱟᱢᱞᱟᱭᱮᱫᱼᱟ, ᱟᱵᱚ ᱥᱚᱢᱟᱡᱽ ᱨᱮᱱ ᱠᱩᱲᱤ ᱜᱤᱫᱽᱨᱟᱹ ᱠᱚ ᱮᱲᱮᱭᱮᱫ ᱠᱚᱣᱟ ᱠᱚ, ᱟᱹᱰᱤ ᱨᱚᱠᱚᱢ ᱠᱟᱛᱷᱟ ᱩᱱᱠᱩ ᱠᱚ ᱨᱚᱲᱮᱫ ᱛᱟᱦᱮᱸᱫ᱾ ᱢᱮᱱᱠᱷᱟᱱ ᱵᱚᱭᱦᱟ ᱠᱚ, ᱤᱧ ᱟᱸᱡᱚᱢ ᱠᱮᱜᱼᱟ, ᱩᱱᱠᱩ ᱠᱚ ᱱᱮᱛᱟ ᱜᱮ ᱱᱤᱛᱚᱜ ᱡᱟᱭᱜᱟ ᱠᱚ ᱟᱹᱠᱷᱨᱤᱧᱮᱜᱼᱟ, ᱫᱤᱠᱩ ᱠᱚᱴᱷᱮᱡ ᱜᱮ ᱡᱟᱭᱜᱟ ᱠᱚ ᱟᱹᱠᱷᱨᱤᱧᱮᱜᱼᱟ᱾ ᱛᱚᱵᱮ ᱱᱚᱣᱟ ᱨᱮ ᱩᱱᱠᱩ ᱛᱟᱨᱠ ᱱᱚᱣᱟ ᱠᱚ ᱫᱚᱦᱚᱭᱮᱜᱼᱟ ᱡᱮ ᱵᱟᱝᱟ, ᱩᱱᱤ ᱡᱟᱦᱟᱸᱭ ᱢᱟᱹᱞᱤᱠ ᱠᱟᱱᱟᱭ, ᱡᱟᱭᱜᱟ ᱢᱟᱹᱞᱤᱠ, ᱡᱚᱠᱷᱚᱱ ᱩᱱᱤ ᱡᱚᱠᱷᱚᱱᱮ ᱟᱹᱜᱽᱨᱤ ᱜᱮᱭᱟ ᱟᱹᱠᱷᱨᱤᱧ ᱞᱟᱹᱜᱤᱫ, ᱛᱚ ᱤᱧ ᱫᱚ ᱪᱮᱫ ᱤᱧ ᱪᱤᱠᱟᱹᱭᱟ? ᱢᱮᱱᱠᱷᱟᱱ ᱵᱚᱭᱦᱟ ᱠᱚ, ᱱᱚᱣᱟ ᱠᱷᱚᱱ ᱞᱟᱦᱟ ᱚᱱᱠᱟ ᱜᱮ ᱠᱚ ᱮᱜᱽᱨᱤ ᱞᱮᱱᱟ ᱠᱚ, ᱱᱚᱣᱟ ᱠᱷᱚᱱ ᱞᱟᱦᱟ ᱠᱚ ᱮᱜᱽᱨᱤ ᱞᱮᱱᱟ ᱡᱟᱭᱜᱟ ᱟᱹᱠᱷᱨᱤᱧ ᱞᱟᱹᱜᱤᱫ, ᱩᱱ ᱨᱮᱫᱚ ᱵᱟᱠᱚ ᱟᱹᱠᱷᱨᱤᱧ ᱦᱚᱪᱚᱣᱟᱜ ᱠᱚ᱾ ᱩᱱ ᱨᱮᱫᱚ ᱪᱮᱫ ᱠᱚ ᱢᱮᱱ ᱠᱟᱜᱼᱟ ᱡᱮ ᱱᱚᱰᱮ ᱫᱚ ᱫᱤᱠᱩ ᱫᱚ ᱵᱟᱵᱚᱱ ᱵᱚᱞᱚ ᱦᱚᱪᱚ ᱠᱚᱣᱟ ᱟᱵᱚ ᱟᱹᱛᱩ ᱨᱮᱫᱚ, ᱮᱴᱟᱜ ᱠᱷᱚᱱ, ᱵᱟᱦᱨᱮ ᱠᱷᱚᱱ ᱫᱤᱠᱩ ᱫᱚ ᱵᱟᱵᱚᱱ ᱵᱚᱞᱚ ᱦᱚᱪᱚ ᱠᱚᱣᱟ᱾ ᱢᱮᱱᱠᱷᱟᱱ ᱱᱤᱛᱚᱜ ᱚᱱᱟ ᱜᱮᱠᱚ ᱟᱹᱠᱷᱨᱤᱧ ᱠᱮᱜᱼᱟ, ᱢᱮᱱᱮᱫ ᱠᱚ ᱡᱮ ᱯᱩᱭᱥᱟᱹ ᱨᱮᱱᱟᱜ, ᱠᱟᱹᱣᱰᱤ ᱨᱮᱱᱟᱜ ᱞᱟᱹᱠᱛᱤ ᱢᱮᱱᱟᱜᱼᱟ, ᱚᱱᱟ ᱛᱮᱠᱚ ᱟᱹᱠᱷᱨᱤᱧᱮᱜᱼᱟ᱾ ᱟᱨ ᱡᱩᱫᱤ ᱠᱚ ᱜᱟᱞᱢᱟᱨᱟᱣ ᱴᱷᱤᱠ ᱠᱮᱫ ᱠᱷᱟᱡ ᱫᱚᱢ ᱪᱤᱠᱟᱹᱭᱟ? ᱢᱮᱱᱠᱷᱟᱱ ᱜᱟᱛᱮ ᱠᱚ, ᱤᱧ ᱱᱚᱣᱟᱧ ᱢᱮᱱᱟ ᱡᱮ 1.5-2 ᱞᱟᱠᱷ ᱴᱟᱠᱟ ᱞᱟᱹᱜᱤᱫ ᱡᱩᱫᱤ ᱟᱵᱚᱣᱟᱜ ᱡᱟᱭᱜᱟ ᱡᱚᱢᱤ ᱵᱚᱱ ᱟᱹᱠᱷᱨᱤᱧᱟ, ᱛᱚ ᱟᱵᱚ ᱫᱚ ᱡᱟᱭᱜᱟ ᱡᱚᱢᱤ ᱟᱹᱠᱷᱨᱤᱧ ᱠᱟᱛᱮ ᱵᱚᱱ ᱪᱟᱵᱟ ᱠᱟᱜᱼᱟ ᱟᱨ ᱟᱵᱚ ᱫᱚ ᱪᱮᱫ ᱦᱚᱸ ᱵᱟᱝ ᱦᱩᱭᱩᱜ ᱛᱟᱵᱚᱱᱟ᱾ ᱤᱧ ᱢᱮᱱᱮᱫᱼᱟ 1.5 ᱞᱟᱠᱷ ᱴᱟᱠᱟ ᱨᱮᱱᱟᱜ ᱞᱟᱹᱠᱛᱤ ᱢᱮᱱᱟᱜᱼᱟ, ᱛᱚ ᱯᱮᱲᱟ ᱠᱚ ᱠᱚᱭ ᱠᱟᱛᱮ ᱦᱚᱸ ᱟᱢ ᱚᱱᱟ ᱞᱟᱹᱠᱛᱤᱢ ᱯᱩᱨᱟᱹᱣ ᱫᱟᱲᱮᱭᱟᱜᱼᱟ᱾ ᱢᱮᱱᱠᱷᱟᱱ ᱡᱩᱫᱤ ᱚᱱᱟ ᱡᱟᱭᱜᱟ ᱟᱹᱠᱷᱨᱤᱧ ᱠᱮᱜ ᱟᱢ 1.5 ᱞᱟᱠᱷ ᱥᱮ 2 ᱞᱟᱠᱷ ᱥᱮ 5 ᱞᱟᱠᱷ ᱛᱮ, ᱚᱱᱟ ᱡᱟᱭᱜᱟ ᱫᱚ ᱟᱢ ᱴᱷᱮᱱ ᱫᱚ ᱛᱤᱥ ᱦᱚᱸ ᱵᱟᱝ ᱨᱩᱣᱟᱹᱲ ᱛᱟᱢᱟ᱾ ᱟᱨ ᱤᱧ ᱱᱚᱣᱟ ᱠᱚᱧ ᱢᱮᱛᱟ ᱯᱮᱭᱟ ᱜᱟᱛᱮ ᱠᱚ, ᱡᱟᱦᱟᱸ ᱛᱤᱱᱟᱹᱜ ᱜᱮ ᱢᱮᱱᱟᱜ ᱯᱮᱭᱟ, ᱡᱮ ᱟᱯᱮ ᱦᱚᱸ ᱡᱩᱫᱤ ᱟᱯᱮᱭᱟᱜ ᱡᱟᱭᱜᱟ ᱡᱩᱢᱤ, ᱡᱟᱭᱜᱟ ᱠᱚ ᱡᱩᱫᱤ ᱢᱮᱱᱟᱜ ᱛᱟᱯᱮᱭᱟ, ᱡᱩᱫᱤ ᱰᱟᱦᱟᱨ ᱟᱲᱮ ᱨᱮᱜᱮ ᱢᱮᱱᱟᱜ ᱯᱮᱭᱟ, ᱦᱟᱭᱣᱮ ᱫᱷᱟᱨᱮ ᱨᱮ ᱢᱮᱱᱟᱜ ᱯᱮᱭᱟ, ᱛᱚ ᱚᱱᱟ ᱡᱟᱭᱜᱟ ᱫᱚ ᱟᱞᱚᱯᱮ ᱟᱹᱠᱷᱨᱤᱧ ᱛᱟᱵᱚᱱᱟ᱾ ᱵᱤᱪ ᱠᱚᱢ ᱵᱟᱹᱭ ᱵᱟᱹᱭᱛᱮ ᱚᱸᱰᱮ ᱚᱲᱟᱜ ᱯᱮ, ᱚᱲᱟᱜ ᱠᱟᱛᱮ ᱚᱸᱰᱮ ᱫᱚᱠᱟᱱ ᱚᱸᱰᱮ ᱵᱟᱹᱭᱥᱟᱹᱣ ᱠᱚᱯᱮ᱾ ᱡᱟᱦᱟᱸᱭ ᱡᱩᱫᱤ ᱫᱚᱠᱟᱱ ᱠᱚ ᱢᱮᱱᱮᱫᱼᱟ, ᱛᱚ ᱫᱚᱠᱟᱱ ᱞᱟᱹᱜᱤᱫ ᱚᱱᱟ ᱚᱲᱟᱜ ᱮᱢᱟ ᱠᱚᱯᱮ᱾ ᱟᱹᱠᱷᱨᱤᱧ ᱠᱟᱛᱮ ᱫᱚ ᱡᱟᱦᱟᱱᱟᱜ ᱯᱷᱟᱭᱫᱟ ᱫᱚ ᱵᱟᱯᱮ ᱧᱟᱢᱟ᱾ ᱟᱨ ᱡᱩᱫᱤ ᱚᱱᱟ ᱚᱲᱟᱜ ᱡᱩᱫᱤ ᱵᱟᱯᱮ ᱟᱹᱠᱷᱨᱤᱧ ᱞᱮᱠᱷᱟᱡ, ᱚᱱᱟ ᱡᱩᱫᱤ ᱵᱷᱟᱲᱟ ᱠᱟᱛᱮ, ᱵᱷᱟᱲᱟ ᱛᱮ ᱡᱩᱫᱤ ᱯᱮ ᱚᱸᱰᱮ ᱯᱮ ᱵᱟᱹᱭᱥᱟᱹᱣ ᱞᱮᱠᱚ ᱠᱷᱟᱱ, ᱟᱯᱮ ᱡᱟᱭᱡᱩᱜᱽ ᱞᱟᱹᱜᱤᱫ ᱚᱱᱟ ᱠᱷᱚᱱ ᱯᱩᱭᱥᱟᱹ ᱦᱩᱭᱩᱜ ᱛᱟᱯᱮᱭᱟ᱾ ᱡᱩᱫᱤ ᱟᱯᱮ ᱫᱚᱠᱟᱱ ᱵᱟᱯᱮ ᱫᱟᱲᱮᱭᱟᱜ ᱨᱮᱦᱚᱸ, ᱡᱟᱭᱡᱩᱜᱽ ᱚᱱᱠᱟ ᱯᱩᱭᱥᱟᱹ ᱦᱩᱭᱩᱜ ᱛᱟᱯᱮᱭᱟ᱾ ᱟᱨ ᱵᱚᱭᱦᱟ ᱠᱚ, ᱟᱹᱰᱤ ᱜᱮ ᱟᱭᱢᱟ ᱦᱚᱲ ᱠᱚ ᱢᱮᱱ ᱛᱟᱦᱮᱸᱱ ᱡᱮ ᱥᱟᱱᱛᱟᱞ ᱫᱚ, ᱟᱹᱫᱤᱵᱟᱹᱥᱤ ᱫᱚ ᱵᱟᱢ ᱫᱚᱠᱟᱱ ᱫᱟᱲᱮᱭᱟᱜᱼᱟ, ᱵᱟᱠᱚ ᱦᱟᱛᱟᱣ ᱛᱟᱢᱟ᱾ ᱢᱮᱱᱠᱷᱟᱱ ᱢᱤᱫᱴᱮᱱ ᱟᱞᱮ ᱥᱩᱨ ᱨᱮᱜᱮ ᱱᱚᱝᱠᱟ ᱢᱮᱱᱟᱜᱼᱟ ᱡᱮ ᱩᱱᱤ 7-8ᱴᱤ ᱠᱩᱴᱨᱤ ᱠᱟᱹᱴᱤᱡ ᱠᱟᱹᱴᱤᱡ ᱵᱮᱱᱟᱣ ᱠᱮᱜᱼᱟ, ᱵᱮᱱᱟᱣ ᱠᱟᱛᱮ ᱚᱸᱰᱮ ᱵᱷᱟᱲᱟ ᱛᱮ ᱫᱚᱦᱚᱭᱮᱫ ᱠᱚ ᱛᱟᱦᱮᱸᱜᱼᱟ᱾ ᱟᱨ ᱵᱷᱟᱲᱟ ᱛᱮ ᱚᱱᱟ ᱵᱷᱟᱲᱟ ᱯᱩᱭᱥᱟᱹ ᱨᱟᱠᱟᱵ ᱨᱟᱠᱟᱵ ᱛᱮᱜᱮ ᱟᱡ ᱱᱤᱛ ᱮ ᱫᱚᱠᱟᱱ ᱠᱮᱜᱼᱟ᱾ ᱟᱨ ᱟᱭᱟᱜ ᱫᱚᱠᱟᱱ ᱠᱷᱚᱱ ᱱᱤᱛᱚᱜ ᱢᱩᱥᱞᱟᱹ ᱦᱚᱸᱠᱚ ᱫᱚᱠᱟᱱᱚᱜ ᱠᱟᱱᱟ, ᱵᱟঙᱟᱞᱤ ᱦᱚᱸᱠᱚ ᱫᱚᱠᱟᱱᱚᱜ ᱠᱟᱱᱟ, ᱮᱴᱟᱜ ᱡᱟᱹᱛᱤ ᱥᱟᱱᱟᱢ ᱠᱚ ᱫᱚᱠᱟᱱᱚᱜ ᱠᱟᱱᱟ᱾ ᱟᱨ ᱢᱤᱫ ᱵᱟᱨ ᱦᱚᱲ ᱱᱚᱣᱟ ᱦᱚᱸᱠᱚ ᱢᱮᱱᱟ ᱡᱮ ᱟᱵᱚ ᱴᱷᱮᱱ ᱫᱚ ᱯᱩᱭᱥᱟᱹ ᱵᱟᱹᱱᱩᱜᱼᱟ ᱡᱮ ᱪᱮᱫ ᱞᱮᱠᱟ ᱠᱟᱛᱮ ᱟᱢ ᱡᱟᱭᱜᱟ ᱵᱟᱢ ᱟᱹᱠᱷᱨᱤᱧᱟ ᱟᱨ ᱵᱤᱡᱽᱱᱮᱥ ᱢᱟ ᱵᱟᱢ ᱫᱟᱲᱮᱭᱟᱜᱼᱟ, ᱚᱸᱰᱮ ᱢᱳᱲ ᱞᱮᱠᱟᱱ ᱴᱷᱮᱡ ᱡᱟᱭᱜᱟ ᱢᱮᱱᱟᱜ ᱛᱟᱢᱟ᱾ ᱛᱚ ᱟᱢ ᱱᱚᱝᱠᱟ ᱦᱚᱸᱢ ᱫᱟᱲᱮᱭᱟᱜᱼᱟ ᱡᱮ ᱩᱱᱤ ᱦᱚᱸ, ᱩᱱᱤᱢ ᱢᱮᱱ ᱫᱟᱲᱮᱭᱟᱭᱟ ᱡᱮ ᱢᱟ ᱟᱢ ᱛᱮ ᱚᱲᱟᱜ ᱢᱮ, ᱟᱨ ᱛᱤᱱᱟᱹᱜ ᱫᱤᱱ ᱨᱮᱱᱟᱜ ᱱᱚᱣᱟ ᱵᱷᱟᱲᱟ ᱦᱩᱭᱩᱜ ᱛᱟᱢᱟ, ᱤᱱᱟᱹᱜ ᱫᱤᱱ ᱛᱟᱭᱚᱢ ᱤᱧ ᱵᱷᱟᱲᱟᱢ ᱤᱢᱟᱹᱧᱟ ᱦᱟᱸᱜ᱾ ᱱᱚᱝᱠᱟ ᱦᱚᱸ ᱦᱩᱭ ᱫᱟᱲᱮᱭᱟᱜᱼᱟ᱾ ᱟᱨ ᱱᱚᱝᱠᱟ ᱦᱚᱸ ᱟᱹᱰᱤ ᱟᱹᱰᱤᱜᱟᱱ ᱡᱟᱭᱜᱟ ᱨᱮ ᱟᱵᱚᱨᱮᱱ ᱟᱹᱫᱤᱵᱟᱹᱥᱤ ᱠᱚ ᱱᱚᱝᱠᱟ ᱠᱚ ᱠᱟᱨᱵᱟᱨ ᱠᱟᱜᱼᱟ ᱥᱮ ᱱᱚᱝᱠᱟ ᱠᱚ ᱜᱟᱞᱢᱟᱨᱟᱣ ᱠᱟᱜᱼᱟ, ᱟᱨ ᱮᱱᱛᱮ ᱨᱮᱦᱚᱸ ᱟᱠᱚᱣᱟᱜ ᱡᱟᱭᱜᱟ ᱛᱟᱦᱮᱸ ᱠᱟᱱ ᱛᱟᱠᱚ ᱜᱮᱭᱟ᱾ ᱟᱹᱠᱷᱨᱤᱧ ᱨᱮᱱᱟᱜ ᱪᱮᱫ ᱫᱚᱨᱠᱟᱨ? ᱢᱟᱱ ᱞᱮ ᱠᱤ ᱚᱱᱟ ᱚᱲᱟᱜ ᱨᱮ ᱡᱩᱫᱤ 1.5 ᱞᱟᱠᱷ ᱴᱟᱠᱟ ᱞᱟᱜᱟᱜ ᱠᱟᱱᱟ, ᱛᱚ 1.5 ᱞᱟᱠᱷ ᱴᱟᱠᱟ ᱚᱱᱟᱭ ᱯᱷᱟᱥᱟᱣ ᱦᱚᱪᱚᱱᱟ, ᱩᱱᱤ ᱦᱤᱥᱟᱹᱵ ᱵᱟᱹᱠᱤ ᱫᱚᱦᱚᱭ ᱛᱟᱭ ᱢᱟ ᱡᱮ ᱚᱸᱰᱮ 1.5 ᱞᱟᱠᱷ ᱴᱟᱠᱟᱭ ᱯᱷᱟᱥᱟᱣ ᱠᱮᱫᱟ᱾ ᱚᱱᱟ 1.5 ᱞᱟᱠᱷ ᱴᱟᱠᱟ ᱛᱤᱱᱟᱹᱜ ᱫᱤᱱ ᱨᱮᱱᱟᱜ ᱚᱱᱟ ᱵᱷᱟᱲᱟ ᱦᱩᱭᱩᱜᱼᱟ, ᱩᱱᱟᱹᱜ ᱠᱟᱴᱟᱣᱮᱱ ᱜᱮ, ᱛᱟᱭᱚᱢ ᱛᱮ ᱟᱢᱟᱜ ᱜᱮ ᱚᱱᱟ ᱡᱟᱭᱜᱟ ᱫᱚ ᱦᱩᱭᱩᱜᱼᱟ᱾ ᱪᱮᱫᱟᱜ ᱥᱮ 1.5 ᱞᱟᱠᱷ ᱴᱟᱠᱟ ᱫᱚ ᱡᱟᱹᱥᱛᱤ ᱴᱟᱠᱟ ᱫᱚ ᱵᱟᱝ ᱠᱟᱱᱟ᱾ ᱡᱩᱫᱤ ᱟᱢ 1500 ᱠᱟᱛᱮ ᱡᱩᱫᱤ ᱩᱱᱤᱭᱟᱜ ᱡᱩᱫᱤ ᱵᱷᱟᱲᱟᱢ ᱦᱟᱛᱟᱣᱮᱫ ᱛᱟᱭᱟ, ᱛᱚ 10 ᱵᱚᱪᱷᱚᱨ ᱨᱮᱜᱮ ᱚᱱᱟ 1.5 ᱞᱟᱠᱷ ᱴᱟᱠᱟ ᱩᱱᱤᱭᱟᱜ ᱢᱮᱠᱟᱯᱚᱜ ᱠᱟᱱ ᱛᱟᱭᱟ, ᱟᱨ ᱚᱱᱟ ᱡᱟᱭᱜᱟ ᱟᱢᱟᱜ ᱜᱮ ᱦᱩᱭᱩᱜᱼᱟ, ᱥᱟᱱᱟᱢᱟᱜ ᱟᱢᱟᱜ ᱜᱮ ᱦᱩᱭᱩᱜᱼᱟ᱾ ᱛᱚ ᱵᱚᱭᱦᱟ ᱠᱚ, ᱚᱱᱮ ᱚᱱᱟ ᱜᱮ, ᱱᱚᱣᱟ ᱜᱮ ᱠᱟᱛᱷᱟ ᱫᱚ ᱛᱟᱦᱮᱸ ᱠᱟᱱᱟ ᱡᱮ ᱱᱤᱛᱚᱜ ᱟᱵᱚ ᱥᱚᱢᱟᱡᱽ ᱨᱮᱱ ᱜᱮ, ᱟᱵᱚ ᱨᱮᱱ ᱥᱚᱢᱟᱡᱽ ᱥᱩᱥᱟᱹᱨᱤᱭᱟᱹ ᱜᱮ ᱱᱤᱛᱚᱜ ᱜᱟᱫᱫᱟᱨ ᱠᱚ ᱩᱰᱩᱠ ᱟᱠᱟᱱᱟ ᱥᱮ ᱵᱟᱹᱲᱤᱡ ᱠᱚ ᱩᱰᱩᱠ ᱟᱠᱟᱱᱟ, ᱡᱮ ᱱᱤᱛᱚᱜ ᱡᱟᱦᱟᱸ ᱟᱠᱚ ᱠᱚ ᱢᱮᱱ ᱛᱟᱦᱮᱱᱟ ᱡᱮ ᱡᱟᱭᱜᱟ ᱫᱚ ᱵᱟᱵᱚᱱ ᱟᱹᱠᱷᱨᱤᱧᱟ, ᱟᱨ ᱟᱠᱚ ᱜᱮᱠᱚ ᱟᱹᱠᱷᱨᱤᱧ ᱦᱚᱪᱚᱭᱮᱫᱼᱟ᱾ ᱦᱮᱸ, ᱤᱧ ᱢᱮᱱᱮᱫᱼᱟ ᱡᱮ ᱯᱩᱭᱥᱟᱹ ᱠᱷᱟᱹᱛᱤᱨ ᱛᱮ ᱡᱩᱫᱤ ᱠᱚ ᱟᱹᱠᱷᱨᱤᱧᱮᱫᱼᱟ, ᱛᱚ ᱚᱱᱟ ᱯᱩᱭᱥᱟᱹ ᱚᱠᱟ ᱞᱮᱠᱟ ᱠᱟᱛᱮ ᱢᱮᱱᱮᱡᱽᱢᱮᱱᱴ ᱮᱫ ᱛᱟᱠᱚᱣᱟ, ᱚᱱᱟ ᱞᱟᱹᱜᱤᱫ ᱮᱴᱟᱜ ᱰᱟᱦᱟᱨ ᱞᱟᱹᱭ ᱟᱠᱚ ᱢᱟ, ᱮᱴᱟᱜ ᱰᱟᱦᱟᱨ ᱞᱟᱹᱭ ᱟᱠᱚ ᱢᱟ, ᱢᱮᱛᱟ ᱠᱚ ᱢᱟ ᱡᱟᱭᱜᱟ ᱫᱚ ᱟᱞᱚᱯᱮ ᱟᱹᱠᱷᱨᱤᱧᱟ, ᱮᱴᱟᱜ ᱰᱟᱦᱟᱨ ᱢᱮᱱᱟᱜ ᱜᱮᱭᱟ, ᱟᱹᱰᱤ ᱨᱚᱠᱚᱢ ᱰᱟᱦᱟᱨ ᱢᱮᱱᱟᱜ ᱜᱮᱭᱟ᱾ ᱪᱮᱫᱟᱜ ᱥᱮ ᱡᱟᱭᱜᱟ ᱟᱹᱠᱷᱨᱤᱧ ᱠᱟᱛᱮ ᱡᱩᱫᱤ ᱦᱟᱱᱟ ᱱᱟᱣᱟ ᱵᱚᱱ ᱫᱷᱚᱱ ᱥᱚᱢᱯᱚᱛᱤᱭᱟᱵᱚᱱ ᱥᱮ ᱯᱟᱲᱦᱟᱜ ᱟᱵᱚᱱ ᱥᱮ ᱦᱟᱱᱟᱭᱟᱵᱚᱱ ᱱᱟᱣᱟᱭᱟᱵᱚᱱ, ᱛᱚᱵᱮ ᱱᱚᱝᱠᱟ ᱦᱩᱭ ᱫᱟᱲᱮᱭᱟᱜᱼᱟ ᱡᱮ ᱢᱤᱫ ᱫᱤᱱ ᱥᱟᱱᱟᱢᱟᱜ ᱵᱚᱱ ᱟᱹᱠᱷᱨᱤᱧ ᱪᱟᱵᱟᱭᱟ ᱟᱨ ᱢᱩᱪᱟᱹᱫ ᱨᱮ ᱪᱮᱫ ᱦᱚᱸ ᱵᱟᱝ ᱛᱟᱦᱮᱱ ᱛᱟᱵᱚᱱᱟ᱾ ᱪᱮᱫᱟᱜ ᱥᱮ ᱟᱢ ᱱᱤᱛᱚᱜ ᱡᱩᱫᱤ ᱟᱢᱟᱜ ᱡᱟᱢᱟᱱᱟ ᱨᱮ, ᱟᱢ ᱥᱚᱢᱚᱭ ᱨᱮ ᱡᱩᱫᱤ ᱱᱤᱛᱚᱜ ᱡᱩᱫᱤ ᱢᱚᱬᱮ ᱜᱚᱴᱮᱱ ᱜᱟᱱ ᱠᱷᱮᱛ ᱮᱢ ᱟᱹᱠᱷᱨᱤᱧᱟ, ᱛᱚ ᱟᱢᱨᱮᱱ ᱵᱮᱴᱟ ᱦᱚᱸ ᱚᱱᱠᱟᱜᱮ ᱢᱚᱬᱮ ᱜᱚᱴᱮᱡ ᱟᱹᱠᱷᱨᱤᱧᱟ, ᱟᱨ ᱩᱱᱤ ᱨᱮᱱ ᱵᱮᱴᱟ ᱟᱨᱦᱚᱸ ᱢᱚᱬᱮ ᱜᱚᱴᱮᱡ ᱟᱹᱠᱷᱨᱤᱧᱟ, ᱛᱚ ᱢᱤᱫ ᱫᱤᱱ ᱦᱤᱞᱳᱜ ᱵᱚᱱ ᱵᱷᱩᱢᱤᱦᱤᱱ ᱪᱟᱵᱟᱜᱼᱟ᱾ ᱚᱱᱟᱛᱮ ᱤᱧ ᱞᱟᱹᱭ ᱯᱮ ᱡᱮ ᱡᱟᱦᱟᱸ ᱛᱤᱱᱟᱹᱜ ᱜᱮ ᱥᱚᱢᱟᱡᱽ ᱥᱩᱥᱟᱹᱨᱤᱭᱟᱹ ᱢᱮᱱᱟᱜ ᱯᱮ ᱥᱮ ᱟᱨᱦᱚᱸ ᱮᱴᱟᱜ ᱱᱮᱛᱟ ᱢᱮᱱᱟᱜ ᱯᱮ, ᱡᱟᱭᱜᱟ ᱟᱹᱠᱷᱨᱤᱧ ᱞᱟᱹᱜᱤᱫ ᱥᱩᱡᱷᱟᱣ ᱫᱚ ᱟᱞᱚᱯᱮ ᱮᱢᱟ ᱠᱚᱣᱟ᱾ ᱟᱨ ᱵᱤᱪᱠᱚᱢ ᱮᱴᱟᱜ ᱫᱷᱟᱨᱟᱛᱮ ᱯᱩᱭᱥᱟᱹ ᱡᱚᱜᱟᱲ ᱠᱟᱛᱮ ᱚᱱᱟᱛᱮ ᱡᱟᱦᱟᱱᱟᱜ ᱠᱟᱹᱢᱤ ᱯᱩᱨᱟᱹᱣ ᱨᱮᱱᱟᱜ ᱢᱮᱛᱟ ᱠᱚᱯᱮ᱾ ᱟᱨ ᱡᱟᱦᱟᱸᱭ ᱜᱮ ᱚᱱᱠᱟ ᱟᱵᱚᱨᱮᱱ ᱜᱟᱫᱟᱨ ᱱᱮᱛᱟ ᱢᱮᱱᱟᱜ ᱠᱚᱣᱟ ᱥᱮ ᱜᱟᱫᱟᱨ ᱦᱚᱲ ᱢᱮᱱᱟᱜ ᱠᱚᱣᱟ ᱥᱮ ᱜᱟᱫᱟᱨ ᱥᱚᱢᱟᱡᱽ ᱥᱩᱥᱟᱹᱨᱤᱭᱟᱹ ᱢᱮᱱᱟᱜ ᱠᱚᱣᱟ, ᱧᱩᱛᱩᱢᱚᱜ ᱠᱟᱱᱟ ᱠᱚ ᱥᱚᱢᱟᱡᱽ ᱥᱩᱥᱟᱹᱨᱤᱭᱟᱹ, ᱢᱮᱱᱠᱷᱟᱱ ᱜᱟᱫᱟᱨ ᱠᱟᱱᱟ ᱠᱚ, ᱩᱱᱠᱩ ᱫᱚ ᱧᱮᱞ ᱩᱨᱩᱢ ᱠᱚ ᱛᱟᱵᱚᱱ ᱯᱮ ᱟᱨ ᱩᱱᱠᱩᱣᱟᱜ ᱠᱟᱛᱷᱟ ᱫᱚ ᱟᱞᱚᱯᱮ ᱪᱟᱞᱟᱜᱼᱟ᱾ ᱩᱱᱠᱩ ᱫᱚ ᱮᱠᱫᱚᱢ ᱢᱮᱛᱟ ᱠᱚᱯᱮ ᱡᱮ ᱟᱯᱮ ᱫᱚ ᱜᱟᱫᱟᱨ ᱠᱟᱱᱟ ᱯᱮ, ᱟᱯᱮ ᱫᱚ ᱥᱚᱢᱟᱡᱽ ᱥᱩᱥᱟᱹᱨᱤᱭᱟᱹ ᱫᱚ ᱵᱟᱝ ᱠᱟᱱᱟ ᱯᱮ᱾ ᱪᱮᱫᱟᱜ ᱥᱮ ᱟᱯᱮ ᱜᱮ ᱱᱚᱝᱠᱟ ᱠᱟᱛᱷᱟ ᱯᱮ ᱢᱮᱱᱟ ᱡᱮ ᱟᱵᱚ ᱫᱤᱠᱩ ᱴᱷᱮᱱ ᱵᱟᱵᱚᱱ ᱟᱹᱠᱷᱨᱤᱧᱟ ᱟᱨ ᱟᱯᱮ ᱜᱮᱯᱮ ᱟᱹᱠᱷᱨᱤᱧ ᱠᱟᱜᱼᱟ᱾ ᱱᱚᱣᱟ ᱫᱚ ᱪᱮᱫ ᱞᱮᱠᱟᱱ ᱠᱟᱛᱷᱟ ᱠᱟᱱᱟ? ᱛᱚ ᱟᱹᱰᱤ ᱟᱭᱢᱟ ᱚᱱᱠᱟᱱ ᱠᱚ ᱢᱮᱱᱟᱜ ᱠᱚ ᱛᱟᱵᱚᱱᱟ ᱜᱟᱫᱟᱨ ᱥᱚᱢᱟᱡᱽ ᱥᱩᱥᱟᱹᱨᱤᱭᱟᱹ, ᱡᱟᱦᱟᱸᱭ ᱛᱮᱫᱚ ᱟᱵᱚᱣᱟᱜ ᱥᱚᱢᱟᱡᱽ ᱫᱚ ᱥᱟᱹᱦᱤ ᱰᱟᱦᱟᱨ ᱛᱮᱫᱚ ᱵᱟᱝ ᱪᱟᱞᱟᱜᱼᱟ, ᱵᱟᱹᱲᱤᱡ ᱰᱟᱦᱟᱨ ᱛᱮ ᱪᱟᱞᱟᱜᱼᱟ᱾ ᱚᱱᱟ ᱤᱭᱟᱹᱛᱮ ᱩᱱᱠᱩ ᱠᱚ ᱩᱨᱩᱢ ᱠᱚ ᱛᱟᱵᱚᱱ ᱯᱮ ᱟᱨ ᱩᱱᱠᱩᱣᱟᱜ ᱠᱟᱛᱷᱟ ᱛᱮ ᱟᱞᱚᱯᱮ ᱪᱟᱞᱟᱜᱼᱟ, ᱟᱯᱮᱭᱟᱜ ᱠᱟᱛᱷᱟ ᱛᱮ ᱪᱟᱞᱟᱜ ᱯᱮ, ᱟᱯᱮ ᱜᱮ ᱱᱤᱨᱱᱚᱭ ᱦᱟᱛᱟᱣ ᱯᱮ, ᱴᱷᱤᱠ ᱜᱮᱭᱟ? ᱱᱤᱛᱚᱜ ᱵᱷᱤᱰᱤᱭᱳ ᱫᱚ ᱤᱱᱟᱹᱜ ᱜᱮ, ᱢᱟ ᱥᱟᱱᱟᱢ ᱠᱚ ᱡᱚᱦᱟᱨ᱾